ᱢᱤᱫ ᱦᱚᱲ ᱦᱚᱸ ᱵᱟᱹᱱᱩᱜ ᱠᱚᱣᱟ ᱞᱟᱭᱤᱱ ᱨᱮ᱾ ᱟᱞᱮ ᱥᱮᱫ ᱫᱚ ᱟᱹᱰᱤ ᱡᱳᱨᱮ ᱜᱚᱨᱚᱢ ᱠᱟᱱᱟ ᱟᱨ ᱦᱚᱸᱜᱼᱚᱭ ᱧᱮᱞ ᱫᱟᱲᱮᱭᱟᱜ ᱠᱟᱱᱟ, ᱤᱧ ᱫᱚ ᱪᱮᱭᱟᱨ ᱨᱮᱧ ᱫᱩᱲᱩᱵ ᱟᱠᱟᱱᱟ ᱟᱨ ᱩᱱᱤ ᱫᱚ ᱚᱛ ᱨᱮ᱾ ᱧᱮᱞ ᱫᱟᱲᱮᱭᱟᱜ ᱠᱟᱱᱟ, ᱤᱧ ᱫᱚ ᱪᱮᱭᱟᱨ᱾ ᱟᱨ ᱯᱨᱚᱪᱩᱨ ᱜᱚᱨᱚᱢ ᱠᱟᱱᱟ᱾ ᱟᱹᱰᱤ ᱟᱸᱴ᱾ ᱟᱹᱰᱤ ᱟᱸᱴ᱾ ᱫᱩᱫᱽᱲᱩᱢ ᱜᱮ ᱵᱩᱡᱷᱟᱹᱣ ᱫᱟᱹᱧ᱾ ᱱᱤᱛᱚᱜ ᱤᱧ ᱡᱟᱹᱯᱤᱫ ᱞᱮᱠᱷᱟᱡ ᱟᱹᱰᱤ ᱵᱮᱥ ᱦᱩᱭᱩᱜᱼᱟ, ᱠᱤᱱᱛᱩ ᱪᱮᱫ ᱢᱮᱱᱟᱢ, ᱡᱟᱹᱯᱤᱫ ᱞᱮᱠᱷᱟᱡ ᱫᱚ ᱵᱟᱭ ᱦᱩᱭᱩᱜᱼᱟ᱾ ᱚᱸᱰᱮ ᱠᱟᱹᱢᱤ ᱪᱟᱞᱟᱜ ᱦᱩᱭᱩᱜᱼᱟ ᱥᱮ ᱪᱮᱫ ᱵᱟᱝ? ᱛᱚ ᱞᱟᱭᱤᱱ ᱨᱮ ᱦᱤᱡᱩᱜ ᱛᱟᱵᱚᱱ ᱯᱮ, ᱠᱚᱢᱮᱱᱴ ᱛᱟᱵᱚᱱ ᱯᱮ᱾ ᱯᱨᱚᱛᱷᱚᱢ ᱵᱟᱨ ᱞᱤᱧ ᱦᱮᱡ ᱠᱟᱱᱟ ᱞᱟᱭᱤᱵᱷ ᱨᱮ ᱛᱮᱦᱮᱧ ᱩᱛᱟᱹᱨ᱾ ᱟᱨ ᱪᱮᱫ ᱯᱮ ᱢᱮᱱᱟ, ᱵᱟᱹᱞᱤᱧ ᱦᱮᱡ ᱵᱟᱲᱟᱜᱼᱟ, ᱛᱚ ᱛᱮᱦᱮᱧ ᱞᱤᱧ ᱦᱮᱡ ᱠᱟᱱᱟ ᱟᱭᱢᱟ ᱫᱤᱱ ᱯᱚᱨ᱾ ᱟᱨ ᱱᱚᱝᱠᱟ ᱢᱟᱱᱮ ᱯᱮᱲᱟ ᱦᱚᱲᱚᱜ ᱞᱤᱧ ᱦᱮᱡ ᱠᱟᱱᱟ ᱛᱮᱦᱮᱧ ᱫᱚ, ᱢᱟᱱᱮ ᱡᱩᱫᱟᱹ ᱥᱮᱫ, ᱮᱴᱟᱜ ᱟᱹᱛᱩ ᱥᱮᱫ ᱟᱨ ᱤᱧ ᱢᱟᱢᱟ ᱛᱟᱠᱚ ᱥᱮᱫ᱾ ᱟᱨ ᱧᱮᱞ ᱫᱟᱲᱮᱭᱟᱜ ᱠᱟᱱᱟ ᱯᱮ ᱯᱩᱨᱟᱹ ᱜᱟᱡᱟᱲ ᱟᱹᱞᱤᱧ ᱛᱟᱭᱱᱚᱢ ᱨᱮᱫᱚ᱾ ᱟᱨ ᱟᱹᱞᱤᱧ ᱫᱚ ᱵᱟᱨ ᱦᱚᱲ ᱜᱮᱞᱤᱧ ᱫᱩᱲᱩᱵ ᱠᱟᱱᱟ ᱱᱚᱝᱠᱟ᱾ ᱟᱨ ᱵᱟᱹᱦᱩ ᱫᱚ ᱪᱚᱴ ᱨᱮ ᱫᱩᱲᱩᱵ ᱠᱟᱱᱟᱭ ᱟᱨ ᱤᱧ ᱫᱚ ᱞᱟᱛᱟᱨ ᱨᱮ᱾ ᱟᱨ ᱦᱚᱭᱮᱫ ᱠᱟᱱ ᱜᱮᱭᱟᱭ, ᱢᱟᱜ ᱜᱟᱡᱟᱲ ᱢᱮᱱᱟᱜᱼᱟ ᱪᱮᱫᱟᱜ ᱪᱚ, ᱵᱩᱡᱷᱟᱹᱣ ᱧᱟᱢᱮᱫ ᱠᱟᱱ ᱜᱮᱭᱟ ᱯᱮ᱾ ᱛᱚ ᱩᱥᱟᱹᱨᱟ ᱩᱥᱟᱹᱨᱟ ᱦᱤᱡᱩᱜ ᱛᱟᱵᱚᱱ ᱯᱮ ᱞᱟᱭᱤᱵᱷ ᱨᱮ᱾ ᱚᱠᱚᱭ ᱠᱚ ᱢᱮᱱᱟᱜ ᱯᱮᱭᱟ ᱞᱟᱭᱤᱱ ᱨᱮ, ᱩᱥᱟᱹᱨᱟ ᱟᱹᱞᱤᱧ ᱦᱚᱸᱞᱤᱧ ᱧᱮᱞ ᱠᱚᱣᱟ ᱛᱤᱱᱟᱹᱜ ᱰᱷᱮᱨ ᱢᱮᱱᱟᱜ ᱠᱚᱣᱟ ᱥᱟᱵᱥᱠᱨᱟᱭᱵᱟᱨ ᱠᱚ, ᱚᱠᱟ ᱪᱟᱵᱟᱭᱮᱱᱟ ᱯᱮ? ᱪᱮᱫᱟᱜ ᱪᱚ ᱵᱟᱹᱞᱤᱧ ᱦᱮᱡ ᱵᱟᱲᱟᱣ ᱠᱟᱱᱟ ᱞᱟᱭᱤᱵᱷ ᱨᱮ ᱟᱹᱞᱤᱧ ᱫᱚ᱾ ᱟᱨ ᱛᱮᱦᱮᱧ ᱛᱮᱞᱤᱧ ᱦᱮᱡ ᱠᱟᱱᱟ᱾ ᱛᱚ ᱪᱮᱫᱠᱟ ᱢᱮᱱᱟᱜ ᱯᱮᱭᱟ ᱵᱟᱹᱱᱩᱜ ᱯᱮᱭᱟ, ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱯᱨᱚᱪᱩᱨ ᱧᱮᱞ ᱧᱟᱢ ᱫᱟᱲᱮᱭᱟᱜ ᱠᱟᱱᱟ ᱯᱮ ᱥᱤᱛᱩᱝ, ᱚᱱᱠᱟ ᱜᱮ ᱦᱩᱭᱩᱜᱼᱟ, 38, 40 ᱠᱟᱱᱟ ᱯᱟᱥᱮᱡ᱾ ᱟᱨ ᱜᱚᱨᱚᱢ ᱦᱚᱸ ᱜᱚᱨᱚᱢ ᱠᱟᱱᱟ ᱯᱨᱚᱪᱩᱨ᱾ ᱟᱨ ᱪᱮᱫ ᱤᱧ ᱢᱮᱱᱟ ᱵᱷᱟᱹᱭ, ᱚᱠᱚᱭ ᱦᱚᱸ ᱵᱟᱹᱱᱩᱜ ᱯᱮᱭᱟ, ᱵᱟᱯᱮ ᱨᱚᱲ ᱮᱫᱟ, ᱢᱤᱫ ᱵᱟᱨ ᱦᱚᱲ ᱦᱚᱸ ᱵᱟᱯᱮ ᱦᱤᱡᱩᱜ ᱠᱟᱱᱟ᱾